ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱪᱮᱠᱟ ᱞᱮᱠᱟᱨᱮ ᱯᱷᱮᱠ ST certificate ᱨᱩᱠᱷᱤᱭᱟᱹ ᱜᱟᱱᱚᱜᱼᱟ, ᱚᱱᱟ ᱨᱮᱱᱟᱜ ᱫᱤᱥ ᱦᱩᱫᱤᱥ ᱮ ᱮᱢ ᱠᱮᱜᱼᱟ ᱰᱚᱠᱴᱚᱨ ᱥᱩᱵᱳᱫᱷ ᱦᱟᱸᱥᱫᱟ᱾ ᱡᱷᱟᱲᱠᱷᱚᱸᱰ ᱥᱚᱨᱠᱟᱨ ᱠᱩᱨᱩᱢᱩᱴᱩ ᱛᱮ ᱦᱚᱲᱢᱚ ᱦᱟᱹᱴᱤᱧ ᱠᱚᱢᱡᱳᱨᱟᱱ ᱠᱚ ᱟᱨᱫᱟᱥ ᱥᱟᱠᱟᱢ ᱠᱮᱢᱯ᱾ 22 ᱢᱟᱨᱪ ᱡᱮᱜᱮᱛ ᱡᱟᱠᱟᱛ ᱫᱟᱜ ᱢᱟᱦᱟ ᱥᱮ ᱵᱤᱥᱥᱚ ᱡᱚᱞ ᱫᱤᱵᱚᱥ᱾ ᱟᱹᱫᱤᱵᱟᱹᱥᱤ ᱫᱚ ᱚᱠᱚᱭ ᱠᱚ? ᱟᱹᱫᱤᱵᱟᱹᱥᱤ ᱦᱩᱭᱩᱜ ᱠᱷᱟᱱᱮᱢ ᱪᱮᱫ ᱠᱚ ᱵᱷᱮᱱᱮᱜᱟᱨ ᱛᱟᱦᱮᱱ ᱞᱟᱹᱠ ᱠᱟᱱᱟ? ᱟᱹᱫᱤᱵᱟᱹᱥᱤ ᱠᱚᱣᱟᱜ ᱫᱚ ᱟᱠᱚᱣᱟᱜ ᱟᱯᱮᱲᱟᱜ ᱯᱟᱹᱨᱥᱤ ᱥᱟᱶᱦᱮᱫ ᱛᱟᱦᱮᱱᱟ, ᱞᱟᱭ ᱞᱟᱠᱪᱟᱨ ᱛᱟᱦᱮᱱᱟ, ᱟᱯᱮᱲᱟᱜ ᱞᱮᱠᱟ ᱫᱷᱚᱨᱚᱢ ᱠᱚᱨᱚᱢ ᱛᱟᱦᱮᱱᱟ, ᱮᱱᱮᱡ ᱥᱮᱨᱮᱧ ᱨᱩ ᱨᱟᱦᱟ ᱟᱲᱟᱝ ᱛᱟᱦᱮᱱᱟ᱾ ᱱᱚᱣᱟ ᱠᱷᱚᱱᱮᱢ ᱥᱟᱦᱟ ᱟᱠᱟᱱ ᱥᱮ ᱟᱢᱟᱜ ᱟᱹᱫᱤᱵᱟᱹᱥᱤ ᱩᱯᱨᱩᱢ ᱫᱚᱢ ᱟᱫ ᱤᱫᱤᱭᱮᱫ ᱛᱟᱢᱟ᱾ ᱟᱨ ᱟᱢᱟᱜ ᱩᱯᱨᱩᱢ ᱥᱟᱠᱟᱢ ᱧᱟᱢ ᱨᱮ ᱟᱱᱟᱴ ᱮ ᱥᱤᱨᱡᱟᱹᱣᱟᱜᱼᱟ᱾ ᱟᱨ ᱟᱱᱟᱴ ᱛᱟᱞᱟᱨᱮ ᱮᱴᱟᱜ ᱠᱚ ᱡᱟᱹᱛᱤ ᱩᱯᱨᱩᱢ ᱥᱟᱠᱟᱢ ᱦᱟᱢᱮᱴ ᱡᱚᱝ ᱞᱟᱹᱜᱤᱫ ᱠᱚ ᱞᱟᱹᱜᱤᱭᱟ ᱯᱟᱲᱟᱣ ᱟᱠᱟᱱᱟ᱾ ᱟᱹᱫᱤᱵᱟᱹᱥᱤ ᱠᱚᱣᱟᱜ ᱠᱟᱥᱴ ᱥᱟᱨᱴᱤᱯᱷᱤᱠᱮᱴ ᱥᱮ ᱯᱷᱮᱠ ST certificate ᱩᱰᱩᱝ ᱞᱟᱹᱜᱤᱫ ᱟᱵᱚᱱᱟᱜ ᱞᱮᱯᱚᱲᱮ ᱩᱭᱦᱟᱹᱨ ᱵᱷᱟᱵᱽᱱᱟ᱾ ᱥᱚᱨᱠᱟᱨ, ᱯᱨᱚᱥᱟᱥᱚᱱ, ᱡᱚᱱᱚᱯᱨᱚᱛᱤᱱᱤᱫᱷᱤ ᱠᱚᱣᱟᱜ ᱠᱟᱨᱥᱟᱡᱤ ᱛᱮ ᱦᱟᱹᱥᱤᱞ ᱮᱫᱟ ᱠᱚ ᱟᱹᱫᱤᱵᱟᱹᱥᱤ ᱠᱚᱣᱟᱜ ᱨᱟᱠᱷᱟ ᱡᱚᱲᱚ᱾ ᱚᱱᱟ ᱚᱞᱚᱜ ᱯᱟᱲᱦᱟᱣ, ᱪᱟᱹᱠᱨᱤ ᱮᱢᱟᱱ ᱴᱷᱟᱶ ᱠᱚᱨᱮ᱾ ᱟᱨ ᱚᱱᱟ ᱨᱮᱱᱟᱜ ᱞᱮᱠᱷᱟ ᱫᱚ ᱫᱤᱱᱟᱹᱢ ᱫᱤᱱ ᱡᱟᱹᱥᱛᱤ ᱪᱟᱞᱟᱜ ᱠᱟᱱᱟ᱾ ᱟᱨ ᱠᱷᱚᱱ ᱱᱤᱥᱛᱟᱨ ᱧᱟᱢ ᱞᱟᱹᱜᱤᱫ ᱟᱹᱫᱤᱵᱟᱹᱥᱤ ᱠᱚᱦᱚᱸ ᱪᱮᱸᱜᱷᱟᱜ ᱠᱚ ᱪᱷᱩᱴᱟᱹᱣ ᱟᱠᱟᱱᱟ᱾ ᱚᱱᱠᱟᱱ ᱠᱟᱹᱢᱤᱦᱚᱨᱟ ᱠᱚ ᱟᱛᱮᱫ ᱜᱮ ᱦᱟᱞᱮ ᱜᱮ ᱯᱚᱥᱪᱤᱢ ᱵᱚᱝᱜᱚ ᱨᱮᱱ ᱟᱹᱫᱤᱵᱟᱹᱥᱤ ᱠᱚ ᱧᱟᱯᱟᱢ ᱞᱮᱱᱟ᱾ ᱚᱱᱟ ᱠᱷᱚᱱ ᱱᱤᱥᱛᱟᱨ ᱧᱟᱢ ᱞᱟᱹᱜᱤᱫ ᱟᱹᱰᱤ ᱟᱭᱢᱟ ᱜᱟᱹᱠᱷᱩᱲᱟᱱ ᱥᱚᱦᱚᱨ ᱥᱮᱴᱮᱨ ᱞᱮᱱᱟ ᱠᱚ᱾ ᱩᱱᱠᱩ ᱢᱩᱫᱽᱨᱮ ᱢᱤᱫ ᱥᱟᱶᱛᱟ ᱥᱮᱨᱣᱟ ᱫᱚᱨᱚᱫᱤᱭᱟᱹ, ᱟᱭᱢᱟ ᱟᱸᱫᱳᱲ ᱨᱮᱱ ᱟᱹᱭᱩᱨᱤᱭᱟᱹ ᱥᱩᱵᱳᱫᱷ ᱦᱟᱸᱥᱫᱟ᱾ ᱥᱟᱨ ᱥᱟᱹᱜᱩᱱ ᱴᱤᱵᱷᱤ ᱨᱮᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ ᱪᱮᱫ ᱠᱚᱭ ᱛᱚᱞᱟᱥ ᱟᱠᱟᱫ ᱵᱚᱱᱟ, ᱚᱱᱟ ᱜᱮᱵᱚᱱ ᱟᱸᱡᱚᱢ ᱜᱚᱫ ᱞᱮᱜᱮ᱾ সারা ভারতবর্ষের বুকে আদিবাসীদের সামনে সংগ্রামের জয় পতাকা তুলে ধরে এগিয়ে চলেছে। সেটা আমরা দেখাতে পেরেছি সাঁওতালি ভাষা আন্দোলনের সময় থেকেই। এখানে আমরা রিজার্ভেশন নিয়ে কথা বলতে এসেছি, ফেক সার্টিফিকেট নিয়ে আমরা আন্দোলন করছি। তো সেই ফেক সার্টিফিকেট আটকাতে হবে। তার আগে তো ভাই নিজেকে ঠিক করতে হবে, প্রকৃত আদিবাসী হিসেবে কি কি আপনার ক্রাইটেরিয়া থাকলে আপনি একজন আদিবাসী বলে গণ্য হবেন। ভারতবর্ষে 19,000 আদিবাসী জনগোষ্ঠী আছে, তার মধ্যে মাত্র 705টি আদিবাসী জনগোষ্ঠীকে ভারতের সংবিধান শিডিউল ট্রাইব হিসেবে গণ্য করেছে। বাকিদের কি হবে? কেন হচ্ছে না? কারণ একটাই, Most of the tribal community fail to show their identity in terms of language, literature, culture, religion and social systems and rituals. আদিবাসী যদি তার নিজস্ব ভাষা হারিয়ে ফেলে, তার ধর্ম হারিয়ে ফেলে, তার সামাজিক রীতিনীতি হারিয়ে ফেলে, ব্রাহ্মণদের নিয়ে বাড়িতে পুজো অর্চনা শুরু করে, then he must lose his tribal status. আপনার ভাষা সাহিত্য হারিয়ে গেলে আপনি হারিয়ে যাবেন জনসমুদ্রে। 130 কোটির দেশে একটা আদিবাসী যদি তার ভাষা হারিয়ে ফেলে, তার ধর্ম হারিয়ে ফেলে, তার সংস্কৃতি হারিয়ে ফেলে, তখন what is the question of fake certificate? কোনো প্রশ্নই আসবে না। সুতরাং ফার্স্ট আপনি নিজেকে প্রমাণ করুন। আমরা সাঁওতাল, আমরা প্রমাণ করেছি আমাদের ভাষা আছে, অষ্টম তফসিলে আমরা ইনক্লুড করিয়েছি। আমরা এখন আমাদের ধর্ম, সারি ধর্মের পৃথক কোডের জন্য লড়াই করছি, কারণ স্পেশাল ম্যারেজ অ্যাক্ট 1954 অনুযায়ী সারি ধর্ম ভারতবর্ষের একমাত্র আদিবাসীদের ধর্ম হিসেবে সরকার স্বীকৃত। স্পেশাল ম্যারেজ অ্যাক্ট 1954 এটাকে রিকগনাইজ করেছে। লোক গণনা রিপোর্ট 1961, 1971, 1991-এ পরিষ্কারভাবে লেখা আছে সাঁওতাল জাতির ধর্মের নাম হচ্ছে সারি ধর্ম। আমরা লড়াই করছি। আমি চাই আমরা তখনই লড়াইয়ে জয়ী হব, প্রত্যেকটি আদিবাসী সম্প্রদায় যদি তার নিজস্ব ভাষা, নিজস্ব ধর্ম, নিজস্ব সামাজিক রীতিনীতি বাঁচিয়ে রাখতে পারে। গোন্ডি সম্প্রদায় তার গোন্ডি ধর্ম বজায় রাখুক, ভিল সম্প্রদায় ভিল ধর্ম বজায় রাখুক, ভিল ভাষা বজায় রাখুক, মুন্ডা সম্প্রদায় তার ধর্ম বজায় রাখুক, তার ভাষা বজায় রাখুক, তবেই তো ক্রাইটেরিয়াটা হবে। ভারতবর্ষ স্বাধীন হয়েছে 1947 সালে প্রজাতন্ত্র হিসেবে সারি ধর্মের নিয়ম অনুযায়ী। তো এখন অনেকে শহরে শিক্ষিতরা পায়ে ছুঁয়ে প্রণাম করছি, means we are losing our primitive trait. আমরা অনেকে বীরভূমে বিশেষ করে দেখেছি সরস্বতী পুজো করছে, আমরা losing hour primitive trait. Criteria করে তুলে ধরি, যেমন সাঁওতাল জাতির ভাষা সাঁওতালি, ধর্ম সারি ধর্ম, আর তাদের রীতিনীতি যা আছে, যে বাচ্চা ভূমিষ্ঠ হলে 5 মাহা, ছেটিয়ার, এইগুলো হয়। ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱱᱩᱭ ᱤᱧ ᱯᱟᱥᱮ ᱨᱮ ᱡᱟᱦᱟᱸᱭ ᱜᱚᱢᱠᱮ ᱢᱮᱱᱟᱭᱟ, ᱱᱩᱭ ᱫᱚ ᱥᱟᱱᱟᱢ ᱦᱚᱲ ᱜᱮᱵᱚᱱ ᱪᱤᱱᱦᱟᱹᱣᱮᱭᱟ᱾ ᱱᱩᱭᱟᱜ ᱩᱯᱨᱩᱢ ᱨᱮᱱᱟᱜ ᱡᱟᱹᱥᱛᱤ ᱞᱟᱹᱠᱛᱤ ᱵᱟᱹᱱᱩᱜᱼᱟ᱾ ᱛᱤᱦᱤᱧ ᱫᱩᱨᱜᱟᱯᱩᱨ ᱨᱮ ᱥᱮᱴᱮᱨ ᱟᱠᱟᱱᱟ, ᱟᱹᱫᱤᱵᱟᱹᱥᱤ ᱠᱚᱞᱭᱟᱱ ᱥᱚᱢᱤᱛᱤᱭᱟᱜ ᱱᱚᱰᱮ ᱵᱟᱨᱥᱤᱠ ᱥᱚᱢᱢᱮᱞᱚᱱ ᱦᱩᱭᱩᱜ ᱠᱟᱱᱟ᱾ ᱱᱩᱭ ᱜᱚᱢᱠᱮ ᱱᱚᱰᱮ ᱦᱮᱡ ᱠᱟᱛᱮᱫ ᱚᱠᱟ ᱞᱮᱠᱟᱭ ᱟᱴᱠᱟᱨ ᱮᱫᱟ, ᱱᱤᱭᱟᱹ ᱠᱚᱨᱮ ᱵᱚᱱ ᱠᱩᱞᱤᱭᱟ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱱᱚᱰᱮ ᱦᱮᱡ ᱠᱟᱛᱮᱫ ᱚᱠᱟ ᱞᱮᱠᱟᱢ ᱟᱴᱠᱟᱨ ᱠᱮᱫᱟ? ᱟᱴᱠᱟᱨ ᱫᱚ ᱵᱮᱥ ᱵᱷᱟᱜᱮ ᱜᱤᱧ ᱟᱴᱠᱟᱨ ᱠᱮᱫᱟ, ᱪᱮᱫᱟᱜ ᱥᱮ ᱥᱩᱫᱷᱩ ᱢᱟᱛᱨᱚ ᱨᱤᱡᱟᱨᱵᱷᱮᱥᱚᱱ ᱤᱫᱤ ᱠᱟᱛᱮ ᱱᱚᱜᱼᱚᱭ ᱡᱮ ᱱᱚᱝᱠᱟ ᱢᱤᱫᱴᱟᱝ ᱠᱚ ᱥᱚᱢᱢᱮᱞᱚᱱᱮᱫ ᱛᱟᱵᱚᱱᱟ, ᱡᱚᱢᱮᱞᱟᱭ ᱠᱚ ᱦᱚᱦᱚ ᱟᱠᱟᱫᱼᱟ ᱡᱮ ᱪᱮᱫ ᱞᱮᱠᱟ ᱛᱮᱠᱚ ᱮᱲᱮᱭᱮᱫ ᱵᱚᱱᱟ, ᱯᱷᱮᱠ ᱥᱟᱨᱴᱤᱯᱷᱤᱠᱮᱴ ᱛᱮ ᱪᱮᱫ ᱠᱚᱵᱚᱱ ᱞᱟᱹᱲᱦᱟᱹᱭᱟ, ᱚᱱᱟ ᱢᱤᱫᱴᱟᱝ ᱚᱣᱟᱱ ᱯᱚᱭᱮᱱᱴ ᱮᱡᱮᱱᱰᱟ ᱛᱮ ᱜᱟᱞᱢᱟᱨᱟᱣ ᱛᱚ ᱵᱷᱟᱜᱮ ᱜᱮ ᱵᱩᱡᱷᱟᱹᱜ ᱠᱟᱱᱟ᱾ ᱟᱪᱪᱷᱟ, ᱱᱚᱜᱼᱚᱭ ᱯᱷᱮᱠ ᱮᱥᱴᱤ ᱥᱟᱨᱴᱤᱯᱷᱤᱠᱮᱴ ᱟᱛᱮᱫ ᱠᱚ ᱞᱟᱹᱲᱦᱟᱹᱭᱮᱫ ᱛᱟᱵᱚᱱᱟ, ᱟᱹᱰᱤ ᱱᱟᱯᱟᱭ ᱠᱟᱛᱷᱟ᱾ ᱢᱮᱱᱠᱷᱟᱱ ᱚᱠᱟ ᱚᱠᱟ ᱠᱚᱨᱮᱫ ᱟᱨᱚ ᱠᱚ ᱵᱟᱝ ᱠᱚ ᱮᱛᱚᱢ ᱦᱚᱴᱚ ᱠᱟᱜ ᱠᱟᱱ ᱞᱮᱠᱟ ᱟᱢᱮᱢ ᱟᱴᱠᱟᱨᱮᱫ ᱛᱟᱵᱚᱱᱟ? ᱤᱧ ᱱᱤᱭᱟᱹᱧ ᱵᱩᱡᱷᱟᱹᱣ ᱮᱫᱟ, ᱚᱸᱰᱮ ᱡᱟᱦᱟᱸ ᱟᱠᱚ ᱢᱤᱫᱴᱟᱝ ᱠᱚ ᱞᱟᱹᱭ ᱠᱮᱜᱼᱟ, ᱱᱚᱣᱟ ᱫᱚ ᱱᱚᱱ ᱯᱚᱞᱤᱴᱤᱠᱮᱞ, ᱱᱚᱱ ᱨᱤᱞᱤᱡᱤᱭᱟᱥ ᱚᱨᱜᱟᱱᱟᱭᱡᱮᱥᱚᱱ, ᱦᱚᱸᱜᱼᱚ ᱱᱚᱣᱟ ᱫᱚ ᱤᱧ ᱫᱩᱧ ᱢᱚᱱᱮᱭᱮᱫᱟ ᱱᱚᱱ ᱨᱤᱞᱤᱡᱤᱭᱟᱥ ᱞᱟᱹᱭ ᱫᱚ ᱴᱷᱤᱠ ᱫᱚ ᱵᱟᱝ ᱦᱩᱭᱩᱜ ᱠᱟᱱᱟ᱾ ᱪᱮᱫᱟᱜ ᱥᱮ ᱟᱹᱫᱤᱵᱟᱹᱥᱤ ᱚᱠᱚᱭ ᱠᱟᱱᱟᱭ, ᱮᱥᱴᱤ ᱚᱠᱚᱭ ᱠᱟᱱᱟᱭ, ᱚᱱᱟ ᱫᱚ ᱥᱚᱝᱵᱤᱫᱷᱟᱱ ᱨᱮᱱᱟᱜ 342 ᱟᱨᱴᱤᱠᱮᱞ ᱞᱮᱠᱟᱛᱮ ᱡᱟᱦᱟᱸᱭ ᱮᱥᱴᱤ ᱠᱚ ᱵᱟᱪᱷᱟᱣᱮᱫ ᱠᱚᱣᱟ, ᱚᱸᱰᱮ ᱫᱷᱚᱨᱢᱚ ᱦᱚᱸ ᱠᱤᱱᱛᱩ ᱢᱤᱫᱴᱟᱝ ᱟᱹᱰᱤ ᱢᱟᱨᱟᱝ ᱢᱤᱫᱴᱟᱝ ᱢᱟᱯ ᱠᱟᱴᱷᱤ ᱠᱟᱱᱟ᱾ ᱟᱫᱚ ᱚᱱᱟᱜᱮ ᱤᱧᱟᱹᱜ ᱥᱯᱤᱪ ᱨᱮᱫᱚ ᱚᱸᱰᱮᱧ ᱞᱟᱹᱭ ᱥᱚᱫᱚᱨ ᱠᱮᱫᱟ᱾ ᱤᱱᱟᱹ ᱠᱟᱱᱟ ᱠᱟᱛᱷᱟ᱾ ᱪᱮᱫᱟᱜ ᱥᱮ ᱚᱱᱟᱴᱟᱜ ᱫᱚ ᱠᱟᱹᱡ ᱮᱛᱚᱢᱚᱜ ᱠᱟᱱ ᱞᱮᱠᱟᱧ ᱵᱩᱡᱷᱟᱹᱣ ᱮᱫᱟ᱾ ᱟᱫᱚ ᱦᱚᱭᱛᱳ ᱠᱚ ᱚᱱᱟ ᱠᱚ ᱛᱟᱭᱚᱢ ᱛᱮᱠᱚ ᱵᱩᱡᱷᱟᱹᱣ ᱛᱟᱵᱚᱱᱟ᱾ ᱪᱮᱫᱟᱜ ᱥᱮ ᱜᱚᱵᱷᱢᱮᱱᱴ ᱱᱚᱣᱟ ᱫᱚ ᱡᱩᱴᱤᱡ ᱮ ᱠᱟᱣᱫᱟᱭ ᱡᱮ ᱟᱹᱫᱤᱵᱟᱹᱥᱤ ᱠᱚᱣᱟᱜ ᱫᱚ ᱟᱞᱟᱫᱟ ᱢᱤᱫᱴᱟᱝ ᱫᱷᱚᱨᱢᱚ ᱯᱚᱨᱤᱪᱚᱭ ᱦᱚᱸ ᱛᱟᱦᱮᱸ ᱫᱚᱨᱠᱟᱨ, ᱩᱱᱠᱩ ᱟᱞᱟᱫᱟ ᱯᱟᱹᱨᱥᱤ ᱛᱟᱦᱮᱸ ᱫᱚᱨᱠᱟᱨ ᱠᱟᱱ ᱛᱟᱠᱚᱣᱟ, ᱟᱞᱟᱫᱟ ᱡᱤᱵᱚᱱ ᱡᱟᱛᱨᱟ ᱛᱟᱦᱮᱸ ᱫᱚᱨᱠᱟᱨ ᱠᱟᱱ ᱛᱟᱠᱚᱣᱟ᱾ ᱩᱱᱠᱩ ᱢᱚᱫᱽᱫᱷᱮ ᱤᱱᱴᱟᱨ ᱠᱟᱥᱴ ᱢᱮᱨᱮᱡᱽ ᱦᱚᱸ ᱠᱤᱱᱛᱩ ᱚᱱᱮ ᱡᱟᱦᱟᱸ ᱠᱚ ᱞᱟᱹᱭᱫᱟ shyness to contact with large part of the population, ᱦᱚᱸᱜᱼᱚ ᱱᱟ ᱠᱟᱛᱷᱟ ᱜᱮ ᱡᱟᱦᱟᱸ ᱢᱮᱱᱟᱜᱼᱟ, ᱦᱚᱸᱜᱼᱚ ᱱᱚᱣᱟ ᱠᱚᱫᱚ ᱧᱮᱞᱚᱜ ᱠᱟᱱᱟ ᱡᱮ ᱟᱵᱚ ᱢᱤᱫᱴᱟᱝ ᱠᱟᱛᱷᱟᱭ ᱞᱟᱹᱞᱟᱹᱭ ᱠᱟᱱᱟ, ᱡᱮ ᱠᱟᱛᱷᱟᱡ ᱱᱚᱣᱟ ᱫᱚ ᱤᱱᱴᱟᱨ ᱠᱟᱥᱴ ᱢᱮᱨᱮᱡᱽ ᱜᱮ ᱰᱤᱥᱠᱟᱨᱮᱡᱽ ᱮᱫᱟᱭ᱾ ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟ ᱠᱟᱱᱟ, ᱴᱨᱟᱭᱵᱮᱞ ᱠᱟᱛᱷᱟ ᱫᱚ ᱞᱮᱴᱤᱱ ᱴᱨᱟᱭᱵᱟᱥ ᱠᱷᱚᱱ ᱦᱮᱡ ᱟᱠᱟᱱᱟ᱾ ᱚᱱᱟ ᱞᱮᱴᱤᱱ ᱴᱨᱟᱭᱵᱟᱥ ᱢᱟᱱᱮ ᱡᱟᱦᱟᱸᱭ ᱠᱚᱨᱮᱱ ᱦᱟᱯᱲᱟᱢ ᱠᱚᱫᱚ ᱢᱤᱫ ᱢᱟᱭᱟᱝ ᱨᱮᱱ ᱠᱟᱱᱟ ᱠᱚ, ᱢᱟᱱᱮ ᱡᱟᱦᱟᱸᱭ ᱡᱟᱹᱛᱟᱜ ᱢᱟᱭᱟᱝ ᱵᱟᱝ ᱥᱚᱞᱚᱢ ᱞᱚᱴᱚᱢ ᱟᱠᱟᱱᱟ, ᱩᱱᱠᱩ ᱜᱮ ᱠᱟᱱᱟ ᱠᱚ ᱴᱨᱟᱭᱵᱮᱞ᱾ ᱟᱫᱚ ᱦᱚᱸᱜᱼᱚ ᱱᱚᱣᱟ ᱠᱟᱛᱷᱟ ᱠᱚ ᱱᱚᱰᱮ ᱡᱩᱫᱤ ᱠᱟᱹᱡ ᱠᱚ ᱟᱞᱳᱪᱚᱱᱟᱭᱟ, ᱵᱷᱟᱜᱮ ᱠᱚᱜᱼᱟ᱾ ᱟᱫᱚ ᱱᱚᱰᱮ ᱢᱤᱫᱴᱟᱝ ᱥᱚᱢᱚᱥᱥᱟ ᱟᱠᱟᱱᱟ, ᱱᱟᱜ ᱠᱷᱟᱡ ᱨᱤᱯᱳᱨᱴᱤᱝ, ᱱᱩᱠᱩ ᱰᱤᱜᱽᱱᱤᱴᱟᱨᱤ ᱠᱚ ᱟᱹᱜᱩ ᱠᱟᱛᱮ ᱨᱤᱯᱳᱨᱴᱤᱝ ᱦᱚᱸᱠᱚ ᱠᱚᱨᱟᱣ ᱮᱫᱟ ᱛᱚ᱾ ᱟᱫᱚ ᱰᱤᱜᱽᱱᱤᱴᱟᱨᱤ ᱠᱚᱣᱟᱜ ᱠᱟᱛᱷᱟ ᱴᱷᱤᱠ ᱴᱷᱟᱠ ᱱᱚᱰᱮ ᱞᱟᱹᱭ ᱨᱮᱱᱟᱜ ᱢᱤᱫᱴᱟᱝ ᱥᱠᱳᱯ ᱠᱤᱪᱷᱩ ᱠᱚᱢᱚᱜ ᱠᱟᱱᱟ᱾ ᱮᱭ ᱠᱟᱨᱚᱱᱮ ᱡᱟᱦᱟᱸᱭ ᱱᱚᱣᱟ ᱠᱚ ᱟᱛᱮ ᱟᱹᱰᱤ ᱯᱟᱹᱦᱤᱞ ᱠᱷᱚᱱ ᱠᱚ ᱞᱟᱹᱲᱦᱟᱹᱭᱮᱫᱼᱟ, ᱱᱚᱣᱟ ᱢᱟ ᱱᱟᱣᱟ ᱥᱚᱝᱜᱚᱴᱷᱚᱱ ᱠᱟᱱᱟ, ᱢᱮᱱᱠᱷᱟᱱ ST ᱠᱚᱣᱟᱜ ᱥᱟᱨᱛᱷᱚ ᱞᱟᱹᱜᱤᱫ ᱛᱮ ᱡᱟᱦᱟᱸ ᱞᱟᱹᱲᱦᱟᱹᱭ, ᱚᱱᱟ ᱯᱟᱹᱦᱤᱞ ᱠᱷᱚᱱ ᱡᱟᱦᱟᱸ ᱥᱚᱝᱜᱚᱴᱷᱚᱱ ᱠᱚ ᱠᱚᱨᱟᱣ ᱮᱫᱟ, ᱚᱱᱠᱟᱱ ᱦᱚᱲ ᱠᱚ ᱥᱮ ᱰᱤᱜᱽᱱᱤᱴᱟᱨᱤ, ᱱᱚᱣᱟ MP ᱥᱟᱦᱮᱵᱽ ᱦᱚᱸ ᱦᱮᱡ ᱞᱮᱱᱟᱭ, ᱩᱱᱤ ᱦᱚᱸ ᱱᱟᱜ ᱠᱷᱟᱡ ᱟᱹᱰᱤ ᱠᱚᱢ ᱠᱟᱛᱷᱟ ᱞᱟᱹᱭ ᱠᱟᱛᱮ ᱜᱮ ᱪᱟᱞᱟᱣ ᱦᱩᱭᱮᱱ ᱛᱟᱭᱟ᱾ ᱩᱱᱠᱩ ᱠᱚᱴᱷᱮᱱ ᱟᱵᱚ ᱫᱚᱵᱚᱱ ᱠᱷᱚᱡᱟ, ᱡᱟᱦᱟᱸ ᱡᱚᱱᱚᱯᱨᱚᱛᱤᱱᱤᱫᱷᱤ, ᱱᱩᱠᱩ ᱫᱚ ᱟᱨᱚ ᱵᱟᱹᱲᱛᱤ ᱠᱟᱭᱛᱮ ᱱᱚᱣᱟ ᱵᱤᱥᱚᱭ ᱤᱫᱤ ᱠᱟᱛᱮ ᱠᱚ ᱞᱟᱹᱭ ᱞᱮᱠᱷᱟᱱ ᱵᱷᱟᱜᱤᱜᱼᱟ᱾ ᱱᱚᱝᱠᱟᱱ ᱥᱚᱢᱢᱮᱞᱚᱱ ᱟᱠᱚᱣᱟᱜ ᱫᱚ ᱥᱚᱝᱜᱚᱴᱷᱚᱱ ᱨᱮᱱᱟᱜ ᱨᱟᱡᱽᱡᱚ ᱥᱚᱢᱢᱮᱞᱚᱱ ᱛᱚ, ᱵᱤᱵᱷᱤᱱᱱᱚ ᱡᱮᱞᱟ ᱠᱷᱚᱱ ᱱᱩᱠᱩ ᱟᱠᱚ ᱨᱤᱯᱳᱨᱴᱤᱝ ᱜᱮ ᱵᱮᱥᱤ ᱠᱚ ᱦᱟᱛᱟᱣᱮᱫ ᱛᱟᱠᱚᱣᱟ᱾ ᱢᱮᱱᱠᱷᱟᱱ ᱚᱱᱟ ᱞᱟᱹᱲᱦᱟᱹᱭ ᱪᱮᱫ ᱞᱮᱠᱟ ᱠᱟᱛᱮ ᱪᱟᱞᱟᱜ ᱠᱟᱱᱟ, ᱛᱤᱱᱟᱹᱜ ᱜᱟᱱ ᱠᱚ ᱠᱮᱥ ᱟᱠᱟᱫᱟ, ᱛᱤᱱᱟᱹᱜ ᱜᱟᱱ ᱨᱤᱴ ᱯᱤᱴᱤᱥᱚᱱ ᱱᱟᱢᱵᱟᱨ, ᱱᱚᱣᱟ ᱠᱚᱫᱚ ᱱᱟᱜ ᱠᱷᱟᱡ ᱟᱹᱣᱨᱤ ᱠᱚ ᱞᱮᱠᱟ, ᱚᱱᱟᱴᱟᱜ ᱫᱚ ᱨᱤᱯᱳᱨᱴᱤᱝ ᱨᱮᱫᱚ ᱱᱟᱜ ᱠᱷᱟᱡ ᱚᱱᱠᱟ ᱵᱟᱝ ᱵᱟᱰᱟᱭ ᱧᱟᱢ ᱟᱠᱟᱱᱟ᱾ ᱪᱮᱫᱟᱜ ᱥᱮ ᱯᱚᱧᱪᱟᱭᱮᱛ, ᱛᱟᱨᱯᱚᱨᱮ ᱵᱮᱝᱠ, ᱟᱨᱦᱚᱸ ᱵᱤᱵᱷᱤᱱᱱᱚ ᱡᱟᱭᱜᱟ ᱠᱚᱨᱮ ᱜᱮ ᱮᱰᱢᱤᱥᱚᱱ ᱨᱮ ᱡᱟᱦᱟᱸ ᱫᱩᱨᱱᱤᱛᱤ, ᱯᱷᱮᱠ ᱥᱟᱨᱴᱤᱯᱷᱤᱠᱮᱴ, ᱪᱟᱹᱠᱨᱤ ᱨᱮ ᱡᱟᱦᱟᱸ ᱯᱷᱮᱠ ᱥᱟᱨᱴᱤᱯᱷᱤᱠᱮᱴ, ᱦᱚᱸᱜᱼᱚ ᱱᱚᱣᱟ ᱠᱚ ᱩᱭᱤᱛᱷ ᱰᱮᱴᱟ ᱫᱚ ᱚᱱᱟ ᱫᱚ ᱵᱟᱝ ᱠᱚ ᱥᱚᱫᱚᱨ ᱫᱟᱲᱮ ᱠᱟᱣᱫᱟ᱾ ᱛᱚᱵᱮ ᱟᱥ ᱛᱟᱦᱮᱱ ᱠᱟᱱᱟ, ᱡᱮᱦᱮᱛᱩ ᱱᱟᱣᱟ ᱥᱚᱝᱜᱚᱴᱷᱚᱱ, ᱛᱟᱭᱚᱢ ᱫᱟᱨᱟᱢ ᱨᱮ ᱦᱚᱭᱛᱳ ᱱᱚᱝᱠᱟ ᱫᱚᱠᱚ ᱩᱰᱩᱠ ᱫᱟᱲᱮᱭᱟᱜ ᱜᱮᱭᱟ᱾ ᱢᱟᱱᱮ ᱚᱠᱟ ᱞᱮᱠᱟ ᱛᱮᱦᱮᱧ ᱥᱟᱨᱟᱫᱤᱱ ᱪᱟᱞᱟᱜᱼᱟ, ᱥᱮᱛᱟᱜ ᱵᱮᱲᱟ ᱨᱮᱜᱮ ᱚᱱᱟ ᱫᱚ ᱵᱩᱡᱷᱟᱹᱜᱼᱟ᱾ ᱛᱟ ᱱᱩᱠᱩ ᱠᱚ ᱪᱷᱩᱴᱟᱹᱣ ᱠᱟᱱᱟ, ᱵᱷᱟᱜᱮ ᱠᱟᱛᱷᱟ᱾ ᱪᱮᱫᱟᱜ ᱥᱮ ᱤᱧᱟᱹᱜ ᱯᱟᱹᱛᱭᱟᱹᱣ ᱫᱚ ᱢᱮᱱᱟᱜᱼᱟ, ᱟᱵᱚ ᱮᱢᱱᱤ ᱨᱮᱜᱮ ᱥᱟᱱᱛᱟᱲ ᱥᱮ ᱮᱴᱟᱜ ᱟᱹᱫᱤᱵᱟᱹᱥᱤ ᱥᱳᱥᱟᱞ ᱣᱟᱨᱠ ᱨᱮ ᱵᱟᱝ ᱨᱮ ᱚᱱᱠᱟ ᱵᱟᱹᱱᱩᱜ ᱠᱚ ᱨᱮᱦᱚᱸ ᱱᱚᱣᱟ ᱨᱮᱠᱚ ᱦᱮᱡ ᱟᱠᱟᱱᱟ, ᱚᱱᱟ ᱦᱚᱸ ᱥᱚᱵ ᱥᱚᱢᱚᱭ ᱵᱷᱟᱜᱮ ᱜᱮ᱾ ᱪᱮᱫᱟᱜ ᱥᱮ ᱟᱵᱚ ᱥᱚᱝᱜᱚᱴᱷᱚᱱ ᱡᱟᱦᱟᱸ ᱛᱤᱱᱟᱹᱜ ᱵᱚᱱ ᱵᱟᱲᱦᱟᱣ ᱨᱮᱦᱚᱸ, ᱩᱱᱠᱩ ᱡᱩᱫᱤ ᱟᱠᱚᱣᱟᱜ ᱠᱟᱹᱢᱤ ᱠᱚ ᱠᱟᱹᱢᱤᱭᱟ, ᱚᱱᱟ ᱫᱚ ᱵᱷᱟᱜᱮᱜᱼᱟ᱾ ᱢᱟᱱᱮ ᱛᱤ ᱨᱮᱱᱟᱜ ᱢᱚᱬᱮ ᱜᱚᱴᱟᱝ ᱠᱟᱹᱴᱩᱵ ᱞᱮᱠᱟ, ᱡᱷᱚᱛᱚ ᱠᱟᱹᱴᱩᱵ ᱢᱤᱫ ᱴᱷᱮᱱ ᱞᱮᱱᱠᱷᱟᱱ ᱡᱟᱦᱟᱸ ᱵᱚᱱ ᱪᱩᱯᱩᱫ ᱟᱸᱴ ᱫᱟᱲᱮᱭᱟᱜᱼᱟ, ᱚᱱᱠᱟ ᱡᱷᱚᱛᱚ ᱥᱚᱝᱜᱚᱴᱷᱚᱱ ᱡᱩᱫᱤ ᱴᱨᱟᱭᱵᱮᱞ ᱠᱚᱡᱽ ᱟᱛᱮ ᱠᱚ ᱞᱟᱹᱲᱦᱟᱹᱭ ᱛᱟᱵᱚᱱᱟ, ᱱᱤᱥᱪᱚᱭ ᱢᱤᱫ ᱫᱤᱱ ᱫᱚ ᱟᱵᱚ ᱵᱚᱱ ᱡᱤᱛᱠᱟᱹᱨᱚᱜ ᱜᱮᱭᱟ, ᱡᱮᱠᱳᱱᱳ ᱱᱟᱦᱟᱪᱟᱨ ᱠᱷᱚᱱ ᱟᱵᱚ ᱵᱚᱱ ᱵᱟᱧᱪᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱟᱪᱪᱷᱟ, ᱱᱚᱜᱼᱚᱭ ᱱᱩᱠᱩ ᱠᱚ ᱞᱟᱹᱲᱦᱟᱹᱭᱮᱫ ᱛᱟᱵᱚᱱᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱ ᱜᱮᱭᱟ, ᱱᱚᱣᱟ ᱤᱫᱤ ᱠᱟᱛᱮ ᱠᱚ ᱞᱟᱹᱲᱦᱟᱹᱭᱮᱫᱟ᱾ ᱥᱟᱶ ᱥᱟᱶᱛᱮ ᱱᱚᱣᱟ ᱠᱤ ᱟᱨᱚ ᱠᱟᱜᱚᱡᱽ ᱠᱚᱞᱚᱢ ᱨᱮ ᱞᱟᱹᱲᱦᱟᱹᱭ ᱢᱟ ᱪᱟᱹᱞᱩᱜ ᱠᱟᱱ, ᱢᱮᱱᱠᱷᱟᱱ ᱱᱚᱣᱟ ᱠᱤ ᱟᱢᱮᱢ ᱢᱚᱱᱮᱭᱮᱫ ᱛᱟᱵᱚᱱᱟ ᱡᱮ ᱰᱟᱦᱟᱨ ᱨᱮᱦᱚᱸ ᱱᱚᱣᱟ ᱞᱟᱹᱲᱦᱟᱹᱭ ᱞᱟᱹᱠᱛᱤ ᱠᱟᱱᱟ? ᱞᱟᱹᱠᱛᱤ ᱠᱟᱱᱟ, ᱪᱮᱫᱟᱜ ᱥᱮ ᱥᱚᱨᱠᱟᱨ ᱫᱚ ᱱᱚᱝᱠᱟᱱᱤᱡ ᱠᱟᱱᱟᱭ, ᱡᱟᱦᱟᱸᱭ ᱜᱮ ᱞᱟᱹᱭ ᱫᱟᱠᱚ, "Of the people, by the people and for the people." Democracy ᱨᱮ ᱥᱚᱨᱠᱟᱨ ᱫᱚ ᱡᱚᱱᱚᱜᱚᱱ ᱜᱮ ᱥᱮᱥ ᱠᱟᱛᱷᱟᱭ ᱞᱟᱹᱭᱟ, ᱥᱚᱨᱠᱟᱨ ᱦᱚᱸ ᱚᱱᱟᱭ ᱯᱟᱹᱛᱭᱟᱹᱣᱟ᱾ ᱛᱟᱦᱚᱞᱮ ᱟᱢ ᱡᱟᱦᱟᱸ ᱜᱮᱢ ᱟᱱᱫᱳᱞᱚᱱᱟ, ᱟᱢᱟᱜ ᱟᱱᱫᱳᱞᱚᱱ ᱡᱚᱱᱚᱜᱚᱱ ᱠᱚ ᱥᱚᱢᱚᱨᱛᱷᱚᱱᱮᱫ ᱛᱟᱢᱟ ᱥᱮ ᱵᱟᱝ, ᱚᱱᱟ ᱟᱢ ᱩᱫᱩᱜ ᱦᱩᱭᱩᱜ ᱛᱟᱢᱟ᱾ ᱟᱢ ᱞᱤᱜᱟᱞ ᱟᱥᱯᱮᱠᱴ ᱛᱮ ᱡᱷᱚᱛᱚ ᱜᱮ ᱴᱷᱤᱠ ᱜᱮᱛᱟᱢᱟ, ᱢᱮᱱᱠᱷᱟᱱ ᱡᱚᱱᱚᱜᱚᱱ ᱡᱩᱫᱤ ᱵᱟᱢ ᱩᱫᱩᱜ ᱞᱮᱫᱮᱭᱟ ᱢᱤᱴᱤᱝ ᱢᱤᱪᱷᱤᱞ ᱨᱮ, ᱥᱚᱨᱠᱟᱨ ᱨᱮᱱᱟᱜ ᱵᱟᱭ ᱜᱩᱨᱩᱛᱛᱚ ᱟᱛᱟᱢᱟ᱾ ᱱᱚᱜᱼᱚᱭ ᱡᱮ ᱥᱟᱱᱛᱟᱲᱤ ᱮᱭᱤᱴ ᱥᱤᱰᱩᱞ ᱦᱚᱪᱚ ᱦᱩᱭᱱᱟ, ᱡᱚᱱᱚᱜᱚᱱ ᱚᱸᱰᱮ ᱩᱫᱩᱜ ᱦᱩᱭ ᱠᱟᱱᱟ, ᱵᱟᱝᱠᱷᱟᱱ ᱟᱵᱚᱣᱟᱜ ᱥᱚᱝᱵᱤᱫᱷᱟᱱᱟᱜ ᱱᱤᱭᱚᱢ ᱞᱮᱠᱟ ᱛᱮᱜᱮ ᱟᱵᱚ ᱫᱚ ᱡᱟᱦᱟᱸ ᱟᱵᱚᱣᱟᱜ ᱥᱟᱢᱢᱮᱨ ᱚᱫᱷᱤᱠᱟᱨ ᱥᱚᱝᱵᱤᱫᱷᱟᱱ ᱨᱮ ᱢᱮᱱᱟᱜᱼᱟ, ᱚᱱᱟ ᱞᱮᱠᱟᱛᱮ ᱢᱟ ᱡᱷᱚᱛᱚ ᱟᱹᱫᱤᱵᱟᱹᱥᱤ ᱦᱚᱲ ᱦᱚᱸ ᱟᱠᱚᱣᱟᱜ ᱟᱭᱳ ᱟᱲᱟᱝ ᱛᱮ ᱚᱞᱚᱜ ᱨᱮᱱᱟᱜ ᱥᱮᱬᱟ ᱚᱫᱷᱤᱠᱟᱨ ᱧᱟᱢ ᱠᱟᱛᱷᱟ ᱛᱟᱦᱮᱸ ᱠᱟᱱ ᱛᱟᱠᱚᱣᱟ᱾ ᱟᱭᱳ ᱟᱲᱟᱝ ᱛᱮ ᱚᱞᱚᱜ ᱥᱮᱬᱟ, ᱟᱠᱚᱣᱟᱜ ᱯᱟᱹᱨᱥᱤ ᱨᱮᱱᱟᱜ ᱢᱟᱹᱱ, ᱥᱟᱱᱟᱢᱟᱜ ᱜᱮᱛᱚ ᱛᱟᱦᱮᱸ ᱠᱟᱱᱟ, ᱢᱮᱱᱠᱷᱟᱱ ᱚᱱᱟ ᱵᱟᱝ ᱦᱩᱭᱩᱜ ᱠᱟᱱᱟ᱾ ᱛᱚ ᱥᱟᱱᱛᱟᱲ ᱞᱟᱹᱲᱦᱟᱹᱭ ᱠᱟᱛᱮ ᱟᱵᱚ ᱚᱞᱪᱤᱠᱤ ᱵᱚᱱ ᱥᱤᱠᱨᱤᱛᱤ ᱦᱚᱪᱚ ᱠᱮᱫᱟ, ᱡᱚᱱᱚᱜᱚᱱ ᱩᱫᱩᱜ ᱠᱟᱛᱮ᱾ ᱠᱳᱞᱠᱟᱛᱟ ᱨᱮ ᱵᱚᱪᱷᱚᱨ ᱵᱚᱪᱷᱚᱨ ᱢᱤᱪᱷᱤᱞ ᱟᱹᱜᱩ ᱦᱩᱭᱩᱜ ᱛᱟᱦᱮᱸᱫ᱾ ᱛᱟᱨ ᱞᱟᱥᱴ ᱨᱮ 2003 ᱥᱟᱞ ᱨᱮᱱᱟᱜ 22 ᱰᱤᱥᱮᱢᱵᱚᱨ ᱟᱵᱚ ᱥᱚᱨᱠᱟᱨ ᱴᱷᱮᱱ ᱫᱟᱲᱮ ᱵᱚᱱ ᱩᱫᱩᱜ ᱠᱮᱫ ᱛᱟᱵᱚᱱᱟ᱾ ᱥᱚᱝᱥᱚᱫ ᱨᱮ ᱥᱮᱱ ᱠᱟᱛᱮ ᱯᱨᱚᱫᱷᱟᱱ ᱢᱚᱱᱛᱨᱤ ᱥᱟᱶ ᱤᱧ ᱱᱤᱡᱮ ᱦᱚᱸ ᱜᱟᱞᱢᱟᱨᱟᱣ ᱨᱮ ᱥᱮᱞᱮᱫ ᱤᱧ ᱛᱟᱦᱮᱸ ᱠᱟᱱᱟ, ᱚᱱᱟ ᱯᱟᱹᱨᱥᱤ ᱵᱚᱱ ᱥᱮᱞᱮᱫ ᱦᱚᱪᱚ ᱠᱮᱫᱟ᱾ ᱪᱤᱠᱟᱹᱛᱮ? ᱟᱵᱚ ᱫᱚ ᱨᱟᱥᱛᱟ ᱨᱮ ᱟᱬᱜᱚ ᱠᱟᱛᱮ ᱥᱚᱨᱠᱟᱨ ᱵᱚᱱ ᱵᱩᱡᱷᱟᱹᱣ ᱦᱚᱪᱚ ᱞᱮᱫᱮᱭᱟ ᱡᱮ ᱱᱚᱣᱟ ᱫᱚ ᱥᱟᱱᱛᱟᱲᱟᱜ ᱞᱟᱹᱠᱛᱤ᱾ ᱚᱱᱠᱟᱜᱮ ᱱᱚᱣᱟ ᱯᱷᱮᱠ ᱥᱟᱨᱴᱤᱯᱷᱤᱠᱮᱴ ᱤᱫᱤ ᱠᱟᱛᱮ ᱦᱚᱸ ᱱᱩᱠᱩ ᱡᱟᱦᱟᱸᱭ ᱠᱚ ᱟᱱᱫᱳᱞᱚᱱᱮᱫ ᱛᱟᱵᱚᱱᱟ, ᱱᱩᱠᱩ ᱨᱟᱥᱛᱟ ᱨᱮ ᱟᱬᱜᱚ ᱫᱚᱨᱠᱟᱨ ᱠᱟᱱᱟ᱾ ᱮᱴᱟᱜ ᱮᱴᱟᱜ ᱥᱚᱝᱜᱚᱴᱷᱚᱱ ᱠᱚᱠᱚ ᱦᱚᱦᱚ ᱟᱠᱚ ᱢᱟ, ᱫᱩ ᱫᱮᱞᱟ ᱟᱠᱚ ᱢᱟ, ᱱᱤᱥᱪᱚᱭ ᱱᱩᱠᱩ ᱥᱟᱦᱟᱡᱽᱡᱚ ᱫᱚᱠᱚ ᱧᱟᱢᱟ᱾ ᱢᱮᱱᱠᱷᱟᱱ ᱟᱭᱤᱱᱤ ᱞᱚᱲᱟᱭ ᱠᱳᱨᱴ ᱨᱮ ᱡᱮᱢᱚᱱ ᱦᱩᱭᱩᱜᱼᱟ, ᱚᱱᱠᱟ ᱥᱟᱶ ᱥᱟᱶᱛᱮ ᱡᱚᱱᱚᱜᱚᱱᱮᱨ ᱟᱫᱟᱞᱚᱛ ᱡᱟᱦᱟᱸ ᱠᱚ ᱢᱮᱱᱫᱟ, ᱡᱚᱱᱚᱜᱚᱱ ᱟᱛᱮ ᱡᱟᱦᱟᱸ ᱜᱩᱱᱤ ᱜᱩᱨᱤᱵ ᱠᱚ ᱞᱟᱹᱲᱦᱟᱹᱭᱟ, ᱚᱱᱟ ᱦᱚᱸ ᱟᱹᱰᱤ ᱢᱟᱨᱟᱝ ᱞᱟᱹᱲᱦᱟᱹᱭ ᱠᱟᱱᱟ᱾ ᱚᱱᱟᱛᱮ ᱨᱟᱥᱛᱟ ᱨᱮ ᱟᱬᱜᱚ ᱫᱚ ᱞᱟᱹᱠᱛᱤ ᱠᱟᱱ ᱜᱮᱭᱟ᱾ ᱜᱚᱢᱠᱮ, ᱟᱢᱟᱜ ᱩᱯᱨᱩᱢ ᱟᱨ ᱧᱩᱛᱩᱢ ᱟᱢᱟᱜ ᱢᱚᱪᱟ ᱛᱮᱜᱮ ᱠᱟᱹᱴᱤᱡ ᱞᱟᱹᱭ ᱟᱠᱚ ᱢᱮ᱾ ᱟᱪᱪᱷᱟ, ᱤᱧ ᱫᱚ ᱰᱚᱠᱴᱚᱨ ᱥᱩᱵᱳᱫᱷ ᱦᱟᱸᱥᱫᱟ, ᱳᱭᱮᱥᱴ ᱵᱮᱝᱜᱚᱞ ᱡᱟᱦᱟᱸ ᱟᱥᱮᱠᱟ ᱢᱮᱱᱟᱜᱼᱟ, Adivasi Socio Educational Cultural Association, ᱚᱱᱟ ᱨᱤᱱᱤᱡ ᱡᱮᱱᱟᱨᱮᱞ ᱥᱮᱠᱨᱮᱴᱟᱨᱤ ᱠᱟᱹᱱᱟᱹᱧ᱾ ᱟᱨ ᱤᱧ ᱫᱚ ᱠᱟᱹᱡ ᱚᱞ ᱵᱤᱞ ᱨᱮᱦᱚᱸ ᱡᱚᱯᱲᱟᱣ ᱢᱤᱱᱟᱹᱧ ᱛᱟᱵᱚᱱᱟ᱾ ᱤᱱᱟᱹᱜᱮ ᱤᱧᱟᱹᱜ ᱩᱯᱨᱩᱢ ᱫᱚ᱾ ᱥᱟᱨᱦᱟᱣ ᱜᱮ ᱥᱟᱨ ᱥᱟᱹᱜᱩᱱ ᱴᱤᱵᱷᱤ ᱯᱟᱦᱴᱟ ᱠᱷᱚᱱᱟᱜ᱾ ᱢᱟ ᱮᱱᱠᱷᱟᱱ ᱡᱚᱦᱟᱨ, ᱡᱚᱦᱟᱨ᱾ ᱡᱷᱟᱲᱠᱷᱚᱸᱰ ᱯᱚᱱᱚᱛ ᱰᱩᱢᱠᱟ ᱦᱚᱱᱚᱛ ᱨᱮᱱᱟᱜ ᱥᱤᱠᱟᱨᱤᱯᱟᱲᱟ ᱵᱚᱱᱚᱛ ᱯᱚᱧᱪᱟᱭᱮᱛ ᱵᱷᱚᱵᱚᱱ ᱨᱮ ᱛᱮᱦᱮᱧ 23 ᱢᱟᱨᱪ 2022 ᱦᱤᱞᱳᱜ ᱦᱮᱱᱰᱤᱠᱮᱯ ᱥᱟᱨᱴᱤᱯᱷᱤᱠᱮᱴ ᱟᱨᱫᱟᱥ ᱥᱟᱠᱟᱢ ᱠᱮᱢᱯ ᱦᱩᱭ ᱥᱟᱹᱛ ᱮᱱᱟ᱾ ᱱᱚᱣᱟ ᱨᱮ ᱧᱮᱞ ᱮᱱᱟ ᱵᱞᱚᱠ ᱨᱮᱱ ᱡᱚᱛᱚ ᱦᱚᱲ ᱠᱚ ᱞᱟᱹᱜᱤᱫ ᱢᱤᱫ ᱛᱮ ᱫᱚᱦᱚ ᱦᱩᱭ ᱞᱮᱱᱟ᱾ ᱡᱚᱛᱚ ᱵᱮᱵᱚᱥᱛᱟ ᱱᱟᱯᱟᱭ ᱛᱟᱦᱮᱸ ᱠᱟᱱ ᱨᱮᱦᱚᱸ ᱥᱤᱛᱩᱝ ᱨᱮ ᱛᱟᱥᱮ ᱟᱠᱟᱫ ᱠᱚ ᱞᱮᱠᱟᱜᱮ, ᱢᱮᱱᱫᱚ ᱥᱟᱹᱨᱫᱤ ᱥᱤᱛᱩᱝ ᱨᱮ ᱞᱟᱭᱤᱱ ᱠᱟᱛᱮ ᱡᱚᱛᱚᱣᱟᱜ ᱠᱟᱹᱢᱤ ᱦᱚᱨᱟ ᱠᱚ ᱯᱩᱨᱟᱹᱣᱮᱫ ᱛᱟᱦᱮᱸ ᱠᱟᱱᱟ᱾ ᱟᱫᱚ ᱢᱟ ᱵᱩᱡᱷᱟᱹᱣ ᱡᱚᱝ ᱢᱮ, ᱢᱤᱫ ᱢᱟ ᱢᱮᱫ ᱛᱮ ᱵᱟᱝ ᱠᱚ ᱧᱮᱧᱮᱞ, ᱚᱠᱚᱭ ᱠᱚᱢᱟ ᱛᱤᱸᱜᱩ ᱛᱟᱦᱮᱱ ᱢᱩᱥᱠᱤᱞ ᱟᱨ ᱮᱢᱟᱱ ᱛᱮᱭᱟᱜ ᱦᱟᱹᱴᱤᱧ ᱨᱮᱱᱟᱜ ᱢᱩᱥᱠᱤᱞ ᱟᱱᱟᱜ ᱟᱱᱛᱮ ᱥᱟᱺᱜᱤᱧ ᱠᱷᱚᱱ ᱢᱩᱥᱠᱤᱞ ᱛᱮ ᱪᱟᱞᱟᱣ ᱥᱮᱴᱮᱨ ᱟᱠᱟᱱ, ᱟᱨᱦᱚᱸ ᱚᱱᱟ ᱪᱮᱛᱟᱱ ᱨᱮ ᱥᱟᱹᱨᱫᱤ ᱥᱤᱛᱩᱝ ᱡᱟᱨᱟᱫ ᱡᱟᱨᱟᱫ᱾ ᱥᱮᱴᱮᱨ ᱞᱮᱱ ᱢᱤᱫ ᱵᱟᱨ ᱦᱚᱲ ᱠᱚ ᱞᱟᱹᱭ ᱟᱠᱟᱫᱟ ᱡᱮ ᱥᱚᱨᱠᱟᱨ ᱟᱞᱮ ᱞᱟᱹᱜᱤᱫ ᱵᱷᱟᱜᱮᱭᱟᱜ ᱜᱮ ᱠᱟᱹᱢᱤ ᱠᱟᱱᱟᱭ, ᱢᱮᱱᱠᱷᱟᱱ ᱥᱟᱺᱜᱤᱧ ᱠᱷᱚᱱ ᱦᱮᱡ ᱠᱟᱛᱮᱫ ᱥᱟᱹᱨᱫᱤ ᱥᱤᱛᱩᱝ ᱨᱮ ᱛᱤᱸᱜᱩ ᱠᱟᱛᱮᱫ ᱟᱹᱰᱤ ᱦᱟᱨᱚᱱ ᱠᱚᱥᱴᱚ ᱥᱟᱦᱟᱣ ᱠᱟᱛᱮᱫ ᱟᱨᱫᱟᱥ ᱥᱟᱠᱟᱢ ᱡᱚᱢᱟ ᱦᱩᱭ ᱮᱱᱟ᱾ ᱥᱚᱨᱠᱟᱨ ᱯᱟᱦᱴᱟ ᱱᱚᱣᱟ ᱟᱞᱮ ᱞᱟᱹᱜᱤᱫ ᱩᱢᱩᱞ ᱟᱨ ᱧᱩ ᱫᱟᱜ ᱨᱮᱱᱟᱜ ᱵᱮᱵᱚᱥᱛᱟ ᱫᱚᱦᱚ ᱞᱮᱠᱷᱟᱱ ᱱᱟᱯᱟᱭ ᱦᱩᱭ ᱠᱚᱜᱼᱟ, ᱟᱨ ᱥᱮ ᱦᱤᱡᱩᱜ ᱪᱟᱞᱟᱜ ᱨᱮᱱᱟᱜ ᱵᱮᱵᱚᱥᱛᱟ ᱛᱟᱦᱮᱸ ᱞᱮᱱᱠᱷᱟᱱ ᱟᱹᱰᱤ ᱱᱟᱯᱟᱭ ᱦᱩᱭ ᱠᱚᱜᱼᱟ᱾ ᱟᱯᱱᱟᱨᱟᱜ ᱨᱟᱡᱽ ᱨᱮ ᱟᱯᱱᱟᱨ ᱨᱮᱱ ᱥᱚᱨᱠᱟᱨ ᱛᱟᱦᱮᱸ ᱠᱟᱛᱮᱫ ᱟᱯᱱᱟᱨ ᱨᱮᱱ ᱦᱚᱲ ᱠᱚ ᱞᱟᱹᱜᱤᱫ ᱵᱷᱟᱹᱵᱤᱛ ᱨᱮᱱᱟᱜ ᱟᱸᱥ ᱞᱮ ᱫᱚᱦᱚᱭᱮᱫ ᱠᱟᱱᱟ, ᱛᱟᱭᱚᱢ ᱫᱟᱨᱟᱢ ᱡᱟᱛᱮ ᱱᱚᱝᱠᱟᱱ ᱦᱟᱨᱚᱱ ᱠᱚᱥᱴᱚ ᱟᱞᱚ ᱦᱩᱭᱩᱜ ᱢᱟ᱾ हाँ, वो हो जाएगा। बाकी नहीं रहना चाहिए। 7 बजे रात तक बोले हैं, एक भी दिव्यांग आज नहीं छूटेगा। जो कि गांव में भी है, उसको भी बुला लो। आज 7 बजे रात तक काम करेगा, ये सबको बुला लो, कोई भी दिव्यांग आज नहीं छूटना चाहिए, समझे? अगर केसरघाट तुम्हारा छूटा हुआ तो तुम फोन करो, क्योंकि बाद में अगर कोई दिव्यांग आ गया, आया है ना, तो उसको लिखो, देखो, ध्यान दो, खाली बात मत करो, कार्रवाई जब बाद में होगा तो पछताएगी पूरे समय। तो अभी दीदी हमारा ये है वो। ᱚᱡᱚᱭ, ᱱᱚᱛᱮ ᱠᱚᱭᱚᱜ ᱛᱟᱞᱟᱝ ᱢᱮ᱾ अरे, मेरा भी एक ले लीजिएगा। हाँ? हम भी पीछे हैं, मेरा भी लीजिएगा। इतना तो बक रहे हैं। समझे ना, इसीलिए तुम लोग अपना अपना समय नहीं लगा। बोलिए मैम, इधर, इधर देखिए। हाँ। फोन से बात कर लो, क्या दिक्कत? सब दिव्यांग को फोन करो, इसके जितने बाकी है, सारे दिव्यांग को बुला लो। 7 बजे रात तक होगा, एकदम होगा, आज एक भी दिव्यांग को छूटना नहीं चाहिए। आज एक भी दिव्यांग को नहीं छूटना चाहिए, सबको बुलाओ, वहाँ भी लाइन लगवाओ। नहीं होगा तो एक बार वहाँ जाके फोन करो। सारे दिव्यांग को बोलो। ठीक है, आप लोग काम करो, ये करें। ठीक है। हाँ, तो ठीक है, करवा लो। ᱠᱚᱞᱚᱢ ᱵᱟᱹᱱᱩᱜ ᱛᱤᱧᱟᱹ ᱦᱳ, ᱠᱚᱞᱚᱢ ᱦᱮᱨᱮᱞ ᱜᱤᱧ ᱵᱟᱝ ᱠᱟᱱᱟ᱾ ᱤᱧ ᱦᱚᱸ ᱠᱟᱹᱴᱩᱵ ᱛᱮ ᱴᱷᱟᱯ ᱢᱤᱛᱟᱹᱧ ᱯᱮ ᱢᱮᱛᱟ᱾ ᱦᱳᱭ, ᱟᱯᱮ ᱩᱱᱤᱴᱟᱜ ᱥᱮᱵᱤᱠᱟ ᱠᱟᱱᱟᱭ ᱥᱮ ᱪᱤᱞᱤ ᱠᱟᱱᱟᱭ, ᱞᱟᱜᱟᱭ ᱯᱮ ᱥᱮ᱾ ᱛᱚᱵᱮ? ᱪᱮᱫᱟᱜ ᱵᱟᱭ ᱚᱪᱚᱜ ᱠᱟᱱᱟ ᱨᱮᱦᱮᱫ? ᱡᱚᱛᱚ ᱥᱮᱵᱤᱠᱟ ᱪᱟᱞᱟᱜ ᱯᱮ, ᱠᱩᱴᱩᱝ ᱯᱮ, ᱦᱟᱱᱛᱮ ᱤᱫᱤ ᱦᱚᱴᱚ ᱠᱟᱭ ᱯᱮ, ᱵᱟᱹᱭᱦᱟᱹᱲ ᱥᱮᱫ᱾ ᱪᱤᱞᱤ ᱠᱟᱱᱟ ᱯᱮ ᱟᱯᱮ ᱦᱚᱸ? ᱟᱹᱰᱤ ᱜᱟᱱ ᱦᱚᱲ ᱜᱮᱵᱚᱱ ᱵᱟᱲᱟᱭᱟ, ᱟᱨᱦᱚᱸ ᱟᱹᱰᱤ ᱜᱟᱱ ᱦᱚᱲ ᱜᱮ ᱵᱟᱝᱵᱚᱱ ᱵᱟᱲᱟᱭᱟ᱾ ᱤᱝᱨᱮᱡᱤ ᱢᱟᱹᱦᱤᱛ 22 ᱢᱟᱨᱪ ᱫᱚ ᱡᱮᱜᱮᱛ ᱡᱟᱠᱟᱛ ᱫᱟᱜ ᱢᱟᱦᱟ ᱫᱚ ᱵᱤᱥᱥᱚ ᱡᱚᱞ ᱫᱤᱵᱚᱥ ᱠᱟᱱᱟ ᱢᱮᱱᱛᱮ᱾ ᱱᱚᱣᱟ ᱡᱮᱜᱮᱛ ᱡᱟᱠᱟᱛ ᱫᱟᱜ ᱢᱟᱦᱟ ᱵᱤᱥᱥᱚ ᱡᱚᱞ ᱫᱤᱵᱚᱥ 1883 ᱥᱟᱞ ᱠᱷᱚᱱ 22 ᱢᱟᱨᱪ ᱦᱤᱞᱚᱜ ᱠᱷᱚᱱ ᱢᱟᱱᱟᱣ ᱵᱟᱛᱟᱣ ᱦᱤᱡᱩᱜ ᱠᱟᱱᱟ᱾ ᱤᱭᱩᱱᱟᱭᱴᱮᱰ ᱱᱮᱥᱚᱱ ᱥᱮ ᱥᱚᱝᱭᱩᱠᱛᱚ ᱨᱟᱥᱴᱨᱚ ᱦᱚᱛᱮᱛᱮ ᱜᱚᱴᱟ ᱞᱮᱱ ᱥᱟᱛᱟᱢ ᱞᱮᱠᱟᱛᱮ᱾ ᱵᱟᱲᱟᱭ ᱜᱮᱭᱟᱵᱚᱱ, ᱫᱟᱜ ᱫᱚ ᱫᱷᱟᱹᱨᱛᱤ ᱨᱮᱱ ᱡᱚᱛᱚᱢ ᱡᱤᱣᱤᱟᱱ ᱠᱚ ᱞᱟᱹᱜᱤᱫ ᱫᱚ ᱟᱹᱰᱤ ᱜᱮ ᱞᱟᱹᱠᱛᱤᱭᱟᱱᱟᱜ ᱠᱟᱱᱟ᱾ ᱱᱚᱣᱟ ᱡᱮᱜᱮᱛ ᱡᱟᱠᱟᱛ ᱨᱮ ᱫᱟᱜ ᱢᱟᱦᱟ ᱢᱟᱱᱟᱣ ᱵᱟᱛᱟᱣ ᱥᱮ ᱵᱤᱥᱥᱚ ᱡᱚᱞ ᱫᱤᱵᱚᱥ ᱢᱟᱱᱟᱣ ᱵᱟᱛᱟᱣ ᱨᱮᱱᱟᱜ ᱫᱤᱥ ᱦᱩᱫᱤᱥ ᱟᱨ ᱡᱚᱥ ᱫᱚ ᱦᱩᱭᱩᱜ ᱠᱟᱱᱟ, ᱡᱮᱜᱮᱛ ᱡᱟᱠᱟᱛ ᱨᱤᱱ ᱥᱟᱱᱟᱢ ᱦᱚᱲ ᱠᱚᱜᱮ ᱨᱤᱞᱟᱹᱢᱟᱞᱟ ᱱᱟᱯᱟᱭ ᱵᱮᱵᱚᱦᱟᱨ ᱞᱟᱹᱜᱤᱫ ᱟᱨ ᱧᱩ ᱫᱟᱜ ᱠᱚ ᱧᱟᱢ ᱢᱟ᱾ ᱚᱱᱟ ᱥᱟᱶᱛᱮ ᱫᱟᱜ ᱨᱮᱱᱟᱜ ᱟᱱᱟᱴ ᱥᱟᱦᱟ ᱟᱨ ᱫᱟᱜ ᱨᱟᱹᱠᱷᱤ ᱡᱚᱜᱟᱣ ᱥᱮ ᱥᱚᱝᱨᱚᱠᱷᱚᱱ ᱠᱟᱛᱮ ᱫᱚᱦᱚ, ᱥᱟᱱᱟᱢ ᱦᱚᱲᱟᱜ ᱚᱲᱟᱜ ᱚᱲᱟᱜ ᱫᱷᱟᱹᱵᱤᱡ ᱧᱩ ᱫᱟᱜ ᱥᱮᱴᱮᱨ ᱠᱟᱜ ᱦᱩᱭᱩᱜ ᱨᱮᱱᱟᱜ ᱠᱟᱛᱷᱟ ᱦᱚᱸ ᱱᱚᱣᱟ ᱢᱟᱦᱟ ᱢᱟᱱᱟᱣ ᱵᱟᱛᱟᱣ ᱨᱮᱱᱟᱜ ᱢᱟᱨᱟᱝ ᱠᱟᱹᱢᱤ ᱦᱚᱨᱟ ᱠᱟᱱᱟ᱾ ᱥᱟᱶᱛᱮ ᱱᱚᱣᱟ ᱡᱮᱜᱮᱛ ᱡᱟᱠᱟᱛ ᱫᱟᱜ ᱢᱟᱦᱟ ᱢᱟᱱᱟᱣ ᱵᱟᱛᱟᱣ ᱨᱮᱱᱟᱜ ᱟᱨᱦᱚᱸ ᱟᱭᱢᱟ ᱜᱚᱴᱟᱝ ᱫᱤᱥ ᱦᱩᱫᱤᱥ ᱠᱟᱛᱷᱟ ᱦᱚᱸ ᱢᱮᱱᱟᱜᱼᱟ᱾ ᱱᱤᱛᱚᱜ ᱫᱚ ᱫᱮᱞᱟ ᱵᱚᱱ ᱧᱮᱞ ᱞᱮᱜᱮ ᱟᱵᱚ ᱫᱤᱥᱚᱢ ᱟᱛᱮ ᱴᱚᱞᱟ ᱵᱟᱝ ᱥᱟᱦᱟᱨ ᱱᱟᱜᱟᱨ ᱠᱚᱨᱮ ᱪᱮᱫ ᱞᱮᱠᱟ ᱥᱟᱱᱟᱢᱟᱜ ᱵᱟᱲᱟᱭ ᱠᱟᱛᱮ ᱦᱚᱸ ᱚᱱᱟ ᱦᱮᱲᱟ ᱠᱟᱛᱮ ᱧᱩ ᱫᱟᱜ ᱱᱟᱥᱟᱣ ᱜᱤᱰᱤᱜ ᱠᱟᱱᱟ᱾ ᱚᱠᱟ ᱚᱠᱟ ᱠᱚᱨᱮ ᱫᱚ ᱧᱩ ᱫᱟᱜ ᱥᱟᱨᱵᱷᱟᱨᱚᱜ ᱠᱟᱱ ᱯᱟᱭᱤᱯ ᱠᱚ ᱯᱚᱥᱟᱜ ᱵᱷᱩᱜᱟᱹᱜ ᱵᱟᱝ ᱡᱩᱛ ᱟᱹᱨᱩ ᱠᱷᱟᱹᱛᱤᱨ ᱧᱩ ᱫᱟᱜ ᱱᱟᱥᱟᱜ ᱠᱟᱱᱟ᱾ ᱟᱨᱦᱚᱸ ᱚᱠᱟ ᱠᱚᱨᱮ ᱫᱚ ᱴᱮᱯ ᱠᱚᱞ ᱨᱮᱱᱟᱜ ᱢᱚᱪᱟ ᱞᱚᱠ ᱵᱟᱹᱱᱩᱜ ᱠᱷᱟᱹᱛᱤᱨ ᱵᱟᱝ ᱞᱟᱹᱠᱛᱤ ᱵᱟᱝ ᱵᱮᱣᱦᱟᱨ ᱚᱠᱛᱚ ᱨᱮᱦᱚᱸ ᱧᱩ ᱫᱟᱜ ᱫᱤᱱ ᱛᱟᱭᱚᱢ ᱢᱤᱫ ᱫᱤᱱ ᱞᱮᱛᱟᱲ ᱡᱚᱨᱚ ᱟᱠᱟᱫ ᱵᱷᱮᱫ ᱨᱮ ᱛᱟᱦᱮᱱ ᱠᱟᱱᱟ᱾ ᱧᱩ ᱫᱟᱜ ᱡᱚᱨᱚ ᱱᱟᱥᱟᱣ ᱨᱮᱱᱟᱜ ᱵᱟᱨᱭᱟ ᱪᱚᱞᱚᱱ ᱪᱤᱛᱟᱹᱨ ᱵᱚᱱ ᱧᱮᱞᱟ᱾ ᱚᱱᱟ ᱠᱤᱱ ᱫᱚ ᱵᱟᱱᱟᱨ ᱜᱮ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱪᱚᱠᱛᱟᱨᱤᱱᱤ ᱟᱛᱳ ᱨᱮᱱᱟᱜ ᱠᱟᱱᱟ᱾ ᱪᱚᱠᱛᱟᱨᱤᱱᱤ ᱟᱛᱳ ᱨᱮᱱᱟᱜ ᱴᱮᱯ ᱠᱚᱞ ᱠᱷᱚᱱ ᱫᱟᱜ ᱡᱚᱨᱚᱜ ᱜᱤᱰᱤᱜ ᱠᱟᱱ ᱚᱠᱛᱚ ᱨᱮ ᱯᱷᱳᱴᱳ ᱥᱮ ᱵᱷᱤᱰᱤᱭᱳ ᱪᱤᱛᱟᱹᱨ ᱨᱟᱠᱟᱵ ᱧᱮᱞ ᱛᱮᱜᱮ ᱥᱩᱨ ᱨᱮ ᱛᱟᱦᱮᱸ ᱞᱮᱱ ᱦᱚᱲ ᱠᱚᱫᱚ ᱡᱚᱛᱚᱢ ᱠᱚ ᱥᱟᱦᱟ ᱥᱟᱺᱜᱤᱧ ᱮᱱᱟ᱾ ᱟᱨ ᱢᱤᱫ ᱴᱷᱮᱱ ᱫᱚᱵᱚᱱ ᱧᱮᱞᱟ ᱧᱩ ᱫᱟᱜ ᱥᱟᱨᱵᱷᱟᱨ ᱯᱟᱭᱤᱯ ᱯᱚᱥᱟᱜ ᱠᱟᱛᱮ ᱫᱟᱜ ᱯᱷᱤᱪᱠᱟᱹᱨᱚᱜ ᱚᱰᱚᱠᱚᱜ ᱠᱟᱱᱟ᱾ ᱚᱸᱰᱮ ᱫᱚ ᱜᱤᱫᱽᱨᱟᱹ ᱠᱚ ᱚᱵᱟᱜ ᱩᱠᱲᱩᱢ ᱠᱟᱛᱮ ᱠᱟᱰᱟ ᱛᱟᱵᱮᱨ ᱟᱛᱮ ᱨᱟᱹᱥᱠᱟᱹ ᱥᱟᱞᱟᱜ ᱠᱚ ᱛᱩᱯᱩᱱ ᱠᱟᱱᱟ᱾ ᱱᱤᱛᱚᱜ ᱫᱚ ᱫᱮᱞᱟ ᱵᱚᱱ ᱚᱱᱟ ᱪᱤᱛᱟᱹᱨ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱮᱥ ᱮᱱ ᱢᱟᱹᱡᱷᱤ᱾ ᱛᱮᱦᱮᱧ ᱫᱚ ᱵᱤᱥᱥᱚ ᱡᱚᱞᱚ ᱫᱤᱵᱚᱥ ᱥᱮ ᱡᱮᱜᱮᱛ ᱨᱮᱱᱟᱜ ᱫᱟᱜ ᱢᱟᱦᱟ ᱠᱟᱱᱟ᱾ ᱦᱮᱸ, ᱱᱚᱣᱟ ᱫᱟᱜ ᱢᱟᱦᱟ ᱨᱮᱵᱚᱱ ᱧᱮᱞᱮᱫ ᱱᱚᱰᱮ ᱢᱤᱫᱴᱮᱱ ᱠᱚᱞ ᱠᱷᱚᱡᱟᱜ, ᱦᱮᱸ, ᱴᱤᱭᱩᱵ ᱠᱚᱞ ᱥᱮ ᱴᱮᱯ ᱠᱚᱞ ᱠᱷᱚᱡᱟᱜ ᱫᱟᱜ ᱡᱚᱨᱚᱜ ᱠᱟᱱᱟ᱾ ᱱᱚᱰᱮ ᱡᱟᱦᱟᱸᱭ ᱜᱮ ᱵᱟᱹᱱᱩᱜ ᱠᱚᱣᱟ᱾ ᱱᱚᱣᱟ ᱫᱟᱜ ᱫᱚ ᱟᱹᱰᱤ ᱫᱤᱱ ᱠᱷᱚᱡ ᱜᱮ ᱱᱚᱝᱠᱟ ᱜᱮ ᱡᱚᱨᱚ ᱤᱫᱤᱜ ᱠᱟᱱᱟ᱾ ᱟᱨ ᱱᱚᱣᱟ ᱤᱫᱤ ᱠᱟᱛᱮ ᱱᱚᱰᱮ ᱚᱲᱟᱜ ᱫᱩᱣᱟᱹᱨ ᱠᱚᱦᱚᱸ ᱢᱮᱱᱟᱜᱼᱟ, ᱱᱚᱰᱮ ᱠᱚ ᱦᱚᱲ ᱜᱮ ᱱᱚᱣᱟ ᱫᱟᱜ ᱠᱚ ᱵᱮᱵᱚᱦᱟᱨᱟ᱾ ᱟᱨ ᱱᱚᱰᱮ ᱚᱱᱠᱟ ᱡᱟᱦᱟᱸᱭ ᱜᱮ ᱵᱟᱹᱱᱩᱜ ᱠᱚᱣᱟ᱾ ᱱᱚᱣᱟ ᱫᱟᱜ ᱨᱮᱱᱟᱜ ᱡᱮ ᱡᱚᱨᱚᱜ ᱠᱟᱱᱟ, ᱟᱹᱛᱷᱟᱹᱣᱲᱤ ᱚᱯᱚᱪᱚᱭᱚᱜ ᱠᱟᱱᱟ, ᱱᱚᱣᱟ ᱵᱚᱱᱫᱚ ᱞᱟᱹᱜᱤᱫ ᱚᱠᱚᱭ ᱦᱚᱸ ᱵᱟᱠᱚ ᱠᱩᱨᱩᱢᱩᱴᱩᱭᱮᱫᱟ᱾ ᱟᱨ ᱱᱚᱝᱠᱟ ᱠᱟᱛᱮ ᱜᱮ ᱡᱩᱫᱤ ᱫᱟᱜ ᱠᱚ, ᱚᱛ ᱞᱟᱛᱟᱨ ᱨᱮᱱᱟᱜ ᱫᱟᱜ ᱱᱚᱝᱠᱟᱛᱮ ᱨᱟᱠᱟᱵᱼᱟ, ᱱᱚᱝᱠᱟ ᱜᱮ ᱟᱹᱛᱷᱟᱹᱣᱲᱤ ᱡᱚᱨᱚ ᱜᱤᱰᱤᱜᱼᱟ᱾ ᱟᱵᱚ ᱫᱚᱵᱚᱱ ᱧᱮᱞ ᱮᱫᱟ, ᱡᱮᱜᱮᱛ ᱫᱤᱥᱚᱢ ᱨᱮ ᱱᱤᱛᱚᱜ ᱫᱚ ᱟᱹᱛᱷᱟᱹᱣᱲᱤ ᱜᱮ ᱱᱚᱝᱠᱟ ᱫᱟᱜ ᱡᱚᱨᱚ ᱜᱤᱰᱤᱜ ᱠᱟᱱ ᱦᱚᱛᱮᱡ ᱛᱮ ᱦᱟᱯᱮᱱ ᱫᱤᱱ ᱨᱮ ᱫᱟᱜ ᱨᱮᱱᱟᱜ ᱟᱱᱟᱴ ᱥᱤᱨᱡᱚᱱ ᱫᱟᱲᱮᱭᱟᱜᱼᱟ᱾ ᱟᱨ ᱱᱚᱜᱼᱚ ᱱᱚᱝᱠᱟ, ᱱᱚᱝᱠᱟ ᱟᱨᱦᱚᱸ ᱱᱚᱝᱠᱟ ᱫᱷᱟᱹᱨᱛᱤ ᱨᱮ ᱛᱤᱱᱟᱹᱜ ᱡᱮ ᱱᱚᱝᱠᱟ ᱫᱟᱜ ᱡᱚᱨᱚᱜᱼᱟ ᱠᱟᱱᱟ ᱟᱹᱛᱷᱟᱹᱣᱲᱤ, ᱱᱚᱝᱠᱟ ᱟᱹᱛᱷᱟᱹᱣᱲᱤ ᱜᱮ ᱫᱟᱜ ᱡᱚᱨᱚ ᱜᱤᱰᱤᱜ ᱠᱟᱱᱟ, ᱚᱱᱟ ᱫᱚ ᱟᱵᱚ ᱵᱚᱱ ᱧᱮᱞ ᱟᱠᱟᱫ ᱜᱮᱭᱟ᱾ ᱱᱚᱰᱮ ᱢᱤᱫᱴᱟᱝ ᱴᱮᱯ ᱠᱚᱞ ᱢᱮᱱᱟᱜᱼᱟ, ᱱᱚᱣᱟ ᱫᱚ ᱴᱟᱭᱤᱢ ᱠᱚᱞ ᱠᱟᱱᱟ, ᱴᱟᱭᱤᱢ ᱨᱮ ᱫᱟᱜ ᱠᱚ ᱟᱲᱟᱜᱟ, ᱱᱚᱝᱠᱟ ᱜᱮ ᱟᱹᱛᱷᱟᱹᱣᱲᱤ ᱜᱮ ᱫᱟᱜ ᱡᱚᱨᱚ ᱜᱤᱰᱤᱜᱼᱟ᱾ ᱟᱨ ᱱᱚᱣᱟ ᱫᱟᱜ ᱵᱚᱱᱫᱚ ᱞᱟᱹᱜᱤᱫ ᱱᱚᱰᱮ ᱚᱱᱟ ᱨᱮ ᱠᱳᱱᱳ ᱞᱚᱠ ᱥᱤᱥᱴᱮᱢ ᱵᱟᱹᱱᱩᱜᱼᱟ᱾ ᱵᱟᱹᱵᱩ, ᱱᱚᱰᱮ ᱵᱮᱱ ᱛᱩᱯᱩᱱ ᱠᱟᱱ, ᱱᱚᱝᱠᱟ ᱛᱤᱥ ᱠᱷᱚᱱᱟᱜ ᱫᱟᱜ ᱱᱚᱝᱠᱟ ᱩᱰᱩᱠᱚᱜ ᱠᱟᱱᱟ? ᱩᱰᱩᱠᱚᱜ ᱠᱟᱱᱟ ᱯᱨᱟᱭ 3-4 ᱥᱚᱯᱛᱟᱦ ᱦᱩᱭᱩᱜᱼᱟ᱾ ᱚᱱᱠᱟ ᱩᱰᱩᱠᱚᱜ ᱠᱟᱱᱟ, ᱦᱮᱸ? ᱦᱮᱸ᱾ ᱟᱨ ᱱᱚᱣᱟ ᱫᱟᱜ ᱫᱚ ᱚᱠᱟ ᱠᱷᱚᱱ ᱦᱤᱡᱩᱜ ᱠᱟᱱᱟ? ᱵᱟᱝ, ᱵᱟᱝ, ᱚᱱᱟ ᱫᱷᱟᱨᱮ ᱠᱷᱚᱱ ᱦᱤᱡᱩᱜ ᱠᱟᱱᱟ᱾ ᱱᱚᱣᱟ ᱜᱮ ᱧᱩ ᱫᱟᱜ? ᱦᱮᱸ, ᱱᱚᱣᱟ ᱜᱮ ᱧᱩ ᱫᱟᱜ᱾ ᱟᱨ ᱱᱚᱣᱟ ᱵᱟᱠᱚ ᱵᱚᱱᱫᱚᱭᱮᱫᱟ ᱡᱟᱦᱟᱸᱭ ᱵᱟ? ᱦᱮᱸ᱾ ᱪᱮᱫ ᱧᱩᱛᱩᱢ ᱛᱟᱢ ᱟᱢᱟᱜ? ᱵᱚᱞᱟᱭ ᱦᱮᱢᱵᱨᱚᱢ᱾ ᱚ᱾ ᱱᱤᱛᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾